ᱱᱚᱣᱟ ᱫᱚ ᱦᱩᱭᱩᱜ ᱠᱟᱱᱟ ᱪᱤᱠᱮᱱ ᱵᱤᱨᱭᱟᱱᱤ, ᱡᱟᱦᱟᱸ ᱟᱵᱚ ᱫᱤᱠᱩ ᱫᱚᱱ ᱢᱮᱛᱟᱜ ᱟᱵᱚᱱ, ᱟᱨ ᱵᱟᱝᱠᱷᱟᱱ ᱫᱚ ᱡᱤᱞ ᱥᱚᱲᱮ ᱠᱟᱱᱟ᱾ ᱱᱚᱣᱟ ᱫᱚ ᱡᱟᱦᱟᱸ ᱟᱵᱚ ᱥᱟᱱᱛᱟᱲ ᱫᱚᱱ ᱢᱮᱛᱟᱜ ᱠᱟᱱᱟ ᱵᱚᱱ, ᱱᱚᱣᱟ ᱫᱚ ᱫᱚᱠᱟᱱ ᱥᱴᱟᱭᱤᱞ ᱛᱮ ᱵᱮᱱᱟᱣ ᱟᱠᱟᱱᱟ᱾ ᱟᱨ ᱱᱚᱝᱠᱟᱱ ᱵᱤᱨᱭᱟᱱᱤ ᱵᱮᱱᱟᱣ ᱞᱟᱹᱜᱤᱫ ᱟᱯᱮ ᱵᱷᱤᱰᱤᱭᱳ ᱢᱩᱪᱟᱹᱫ ᱨᱮᱱᱟᱜ ᱧᱮᱞ ᱯᱮ᱾ ᱡᱚᱛᱚ ᱠᱚᱜᱮ ᱡᱚᱦᱟᱨ᱾ ᱤᱧ ᱛᱮᱦᱮᱧ ᱡᱤᱞ ᱥᱚᱲᱮᱧ ᱵᱮᱱᱟᱣᱮᱫᱼᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱪᱤᱠᱮᱱ ᱵᱤᱨᱭᱟᱱᱤ ᱵᱮᱱᱟᱣ ᱞᱟᱹᱜᱤᱫ ᱱᱚᱜᱼᱚᱭ ᱛᱚᱨᱟ ᱤᱧ ᱡᱤᱞᱤᱧ ᱤᱫᱤ ᱟᱠᱟᱫᱼᱟ᱾ ᱱᱚᱣᱟ ᱟᱹᱨᱩᱵ ᱥᱟᱯᱷᱟ ᱠᱟᱛᱮᱧ ᱫᱚᱦᱚ ᱟᱠᱟᱫᱼᱟ᱾ ᱱᱤᱛᱚᱜ ᱱᱚᱣᱟ ᱢᱟᱲᱟᱝ ᱵᱚᱱ ᱢᱮᱨᱤᱱᱮᱴ ᱟᱵᱚᱱ᱾ ᱢᱮᱨᱤᱱᱮᱴ ᱵᱟᱠᱷᱨᱟ ᱱᱚᱜᱼᱚᱭ ᱛᱚᱨᱟ ᱤᱧ ᱰᱟᱞᱪᱤᱱᱤᱧ ᱤᱫᱤ ᱟᱠᱟᱫᱼᱟ ᱟᱨ ᱞᱚᱵᱚᱝᱜᱚ ᱟᱨ ᱜᱩᱴᱤ ᱢᱟᱹᱨᱤᱪ ᱮᱢ ᱤᱫᱤ ᱟᱠᱟᱫᱼᱟ᱾ ᱱᱤᱛᱚᱜ ᱚᱸᱰᱮᱧ ᱮᱢᱮᱜᱼᱟ᱾ ᱱᱤᱛᱚᱜ ᱫᱚ ᱡᱤᱨᱟ ᱯᱟᱣᱰᱟᱨ ᱠᱚᱢ ᱫᱷᱟᱨᱟᱧ ᱮᱢᱮᱜᱼᱟ᱾ ᱟᱨ ᱱᱚᱣᱟ ᱫᱚ ᱦᱩᱭᱩᱜ ᱠᱟᱱᱟ ᱫᱷᱚᱱᱤᱭᱟ ᱯᱟᱣᱰᱟᱨ ᱠᱚᱢ ᱫᱷᱟᱨᱟ᱾ ᱟᱨ ᱤᱧ ᱮᱢᱟ ᱢᱟᱹᱨᱤᱪ ᱜᱩᱸᱰᱟᱹ᱾ ᱱᱚᱣᱟ ᱫᱚ ᱟᱯᱮ ᱥᱤᱵᱤᱞ ᱦᱤᱥᱟᱹᱵ ᱨᱮᱱᱟᱜ ᱮᱢ ᱯᱮ, ᱛᱤᱱᱟᱹᱜ ᱦᱟᱲᱦᱟᱫ ᱡᱚᱢ ᱥᱟᱱᱟᱭᱮᱫ ᱯᱮ ᱤᱱᱟᱹ ᱦᱤᱥᱟᱹᱵ ᱛᱮᱱᱟᱜ ᱮᱢ ᱯᱮ᱾ ᱱᱤᱛᱚᱜ ᱱᱚᱣᱟ ᱫᱚ ᱦᱩᱭᱩᱜ ᱠᱟᱱᱟ ᱟᱫᱟ ᱟᱨ ᱨᱟᱹᱥᱩᱱ ᱯᱮᱥᱴ, ᱚᱱᱟᱧ ᱮᱢᱮᱜᱼᱟ᱾ ᱱᱚᱣᱟ ᱫᱚ ᱦᱩᱭᱩᱜ ᱠᱟᱱᱟ ᱯᱮᱸᱭᱟᱡᱽ ᱯᱮᱥᱴ᱾ ᱟᱨ ᱱᱤᱛᱚᱜ ᱨᱤᱯᱷᱟᱭᱤᱱᱰ ᱥᱩᱱᱩᱢ ᱱᱚᱣᱟᱧ ᱮᱢᱮᱜᱼᱟ᱾ ᱟᱨ ᱡᱚᱛᱚ ᱵᱚᱱ ᱜᱷᱟᱱᱴᱟ ᱢᱮᱥᱟᱭᱟᱵᱚᱱ᱾ ᱱᱚᱰᱮ ᱨᱤᱯᱷᱟᱭᱤᱱᱰ ᱥᱩᱱᱩᱢ ᱨᱮᱱᱟᱜ ᱮᱢ ᱯᱮ, ᱛᱩᱲᱤ ᱥᱩᱱᱩᱢ ᱫᱚ ᱟᱞᱚ ᱯᱮ ᱮᱢᱟ, ᱡᱮᱦᱮᱛᱩ ᱚᱱᱟ ᱟᱹᱰᱤ ᱥᱴᱨᱚᱝ ᱥᱢᱮᱞ ᱮ ᱮᱢᱟ᱾ ᱱᱤᱛᱚᱜ ᱫᱚ ᱤᱧ ᱱᱚᱰᱮ ᱫᱚᱦᱤᱧ ᱮᱢᱮᱜᱼᱟ᱾ ᱫᱚᱦᱤ ᱮᱢ ᱞᱮᱱᱠᱷᱟᱱ ᱟᱹᱰᱤ ᱵᱮᱥ ᱟᱨᱦᱚᱸ ᱴᱮᱥᱴ ᱛᱟᱵᱚᱱ ᱮᱱᱦᱮᱱᱥᱚᱜᱼᱟ ᱱᱚᱣᱟ ᱪᱤᱠᱮᱱ ᱨᱮ᱾ ᱱᱤᱛᱚᱜ ᱫᱚ ᱱᱚᱣᱟ 1 ᱜᱷᱚᱱᱴᱟ ᱵᱟᱠᱷᱨᱟ ᱱᱚᱣᱟ ᱢᱮᱨᱤᱱᱮᱴ ᱵᱟᱠᱷᱨᱟ ᱵᱚᱱ ᱫᱚᱦᱚᱭᱟᱵᱚᱱ, ᱤᱱᱟᱹᱜ ᱛᱮ ᱵᱤᱨᱭᱟᱱᱤ ᱵᱟᱠᱷᱨᱟ ᱫᱟᱠᱟ ᱵᱚᱱ ᱪᱚᱸᱫᱟᱭᱟᱵᱚᱱ᱾ ᱫᱟᱠᱟ ᱪᱚᱸᱫᱟ ᱵᱟᱠᱷᱨᱟ ᱱᱚᱜᱼᱚᱭ ᱛᱚ ᱤᱧ ᱰᱮᱠᱪᱤ ᱨᱮ ᱫᱟᱜ ᱤᱧ ᱤᱫᱤ ᱟᱠᱟᱫᱼᱟ᱾ ᱱᱚᱣᱟ ᱫᱟᱜ ᱢᱟ ᱱᱚᱜᱼᱚᱭ ᱛᱚ ᱧᱮᱞ ᱯᱮ ᱞᱚᱞᱚᱜ ᱠᱟᱱᱟ, ᱞᱚᱞᱚᱭᱮᱱᱟ᱾ ᱱᱤᱛᱚᱜ ᱫᱚ ᱱᱚᱣᱟ ᱰᱟᱞᱪᱤᱱᱤ, ᱢᱤᱫᱴᱤᱡ ᱚᱱᱟᱥᱤ ᱵᱟᱦᱟ, ᱞᱚᱵᱚᱝᱜᱚ ᱟᱨ ᱜᱩᱴᱤ ᱢᱟᱹᱨᱤᱪ ᱤᱧ ᱮᱢᱮᱜᱼᱟ᱾ ᱤᱱᱠᱟᱹ ᱫᱚ ᱟᱹᱰᱤ ᱵᱮᱥ ᱥᱚ ᱦᱤᱡᱩᱜᱼᱟ ᱟᱵᱚ ᱵᱤᱨᱭᱟᱱᱤ ᱨᱮ᱾ ᱱᱤᱛᱚᱜ ᱦᱩᱭᱩᱜ ᱠᱟᱱᱟ ᱵᱟᱥᱢᱚᱛᱤ ᱪᱟᱣᱞᱮ᱾ ᱱᱚᱣᱟ ᱯᱮ ᱡᱮᱠᱷᱟ ᱜᱟᱱ ᱟᱹᱨᱩᱵ ᱥᱟᱯᱷᱟ ᱠᱟᱛᱮᱫ 30 ᱜᱷᱚᱱᱴᱟ ᱵᱟᱠᱷᱨᱟ ᱱᱚᱣᱟ ᱫᱚᱦᱚ ᱞᱮᱫ ᱛᱟᱦᱮᱸ ᱫᱚ ᱤᱧ ᱵᱷᱤᱡᱟᱹᱣ ᱠᱟᱛᱮᱫ᱾ ᱱᱤᱛᱚᱜ ᱚᱱᱟᱧ ᱮᱢᱮᱜᱼᱟ᱾ ᱱᱤᱛᱚᱜ ᱫᱚ ᱤᱧ ᱠᱚᱢ ᱫᱷᱟᱨᱟ ᱵᱩᱞᱩᱝ ᱤᱧ ᱮᱢᱮᱜᱼᱟ᱾ ᱱᱤᱛᱚᱜ ᱵᱚᱱ ᱜᱷᱟᱱᱴᱟ ᱧᱚᱜᱟᱵᱚᱱ᱾ ᱟᱨ ᱱᱚᱣᱟ 15 ᱢᱤᱱᱤᱴ ᱵᱟᱠᱷᱨᱟ ᱮᱥᱮᱫ ᱠᱟᱛᱮ ᱵᱚᱱ ᱫᱚᱦᱚᱭᱟᱵᱚᱱ᱾ ᱱᱚᱜᱼᱚᱭ ᱛᱚ ᱧᱮᱞ ᱯᱮ, 15 ᱢᱤᱱᱤᱴ ᱯᱚᱨᱮ ᱞᱟᱜᱽᱵᱷᱟᱜᱽ 80% ᱜᱟᱱ ᱦᱩᱭᱱᱟ ᱛᱟᱵᱚᱱ᱾ ᱱᱤᱛᱚᱜ ᱱᱚᱣᱟᱧ ᱟᱬᱜᱚ ᱠᱟᱜ ᱠᱟᱱᱟ, ᱡᱮᱦᱮᱛᱩ ᱪᱤᱠᱮᱱ ᱥᱟᱞᱟᱜ ᱦᱚᱸ ᱱᱟᱜ ᱤᱥᱤᱱᱚᱜᱼᱟ ᱱᱟᱜ, ᱚᱱᱟ ᱠᱷᱟᱹᱛᱤᱨ ᱱᱤᱛᱚᱜ ᱨᱤᱧ ᱟᱬᱜᱚᱭᱮᱫᱼᱟ, ᱵᱟᱝᱠᱷᱟᱱ ᱫᱚ ᱵᱮᱥᱤ ᱳᱵᱷᱟᱨ ᱠᱩᱠ ᱜᱚᱫᱚᱜᱼᱟ ᱱᱟᱜ᱾ ᱱᱤᱛᱚᱜ ᱫᱚ ᱱᱚᱣᱟᱧ ᱟᱬᱜᱚᱭᱮᱫᱼᱟ ᱟᱨ ᱪᱤᱠᱮᱱ ᱵᱚᱱ ᱪᱚᱸᱫᱟᱭᱟᱵᱚᱱ᱾ ᱱᱚᱣᱟ ᱛᱟᱦᱞᱮ ᱪᱤᱠᱮᱱ ᱪᱚᱸᱫᱟ, ᱠᱚᱨᱚᱧ ᱪᱚᱸᱫᱟ ᱟᱠᱟᱫᱼᱟ, ᱠᱚᱨᱚᱭ ᱢᱟ ᱞᱚᱞᱚᱭᱮᱱᱟ᱾ ᱱᱤᱛᱚᱜ ᱡᱮ ᱢᱮᱨᱤᱱᱮᱴ ᱠᱟᱛᱮ ᱵᱚᱱ ᱫᱚᱦᱚ ᱞᱮᱫᱟ ᱫᱚᱵᱚᱱ ᱪᱤᱠᱮᱱ, ᱚᱱᱟᱧ ᱮᱢᱮᱜᱼᱟ᱾ ᱱᱚᱰᱮ ᱜᱮᱥ ᱫᱚ ᱱᱟᱧ ᱯᱩᱨᱟᱹᱧ ᱥᱞᱳ ᱟᱠᱟᱫᱼᱟ᱾ ᱤᱧ ᱱᱚᱰᱮ ᱥᱩᱱᱩᱢ ᱫᱚ ᱵᱟᱹᱧ ᱮᱢᱮᱜᱼᱟ, ᱡᱮᱦᱮᱛᱩ ᱮᱱᱟᱝ ᱢᱮᱨᱤᱱᱮᱴ ᱡᱚᱠᱷᱚᱱ ᱥᱩᱱᱩᱢᱤᱧ ᱮᱢ ᱟᱠᱟᱫᱼᱟ, ᱚᱱᱟ ᱠᱷᱟᱹᱛᱤᱨ ᱱᱤᱛᱚᱜ ᱥᱩᱱᱩᱢ ᱫᱚ ᱵᱟᱵᱚᱱ ᱮᱢᱟᱵᱚᱱ᱾ ᱱᱤᱛᱚᱜ ᱤᱧ ᱥᱟᱥᱟᱝ ᱤᱧ ᱮᱢᱮᱜᱼᱟ ᱟᱫᱟᱜ ᱦᱤᱥᱟᱹᱵ ᱛᱮ᱾ ᱟᱨ ᱵᱮᱥ ᱛᱮᱧ ᱜᱷᱟᱱᱴᱟ ᱧᱚᱜᱮᱜᱼᱟ᱾ ᱱᱤᱛᱚᱜ ᱫᱚ ᱵᱩᱞᱩᱝ ᱤᱧ ᱮᱢᱮᱜᱼᱟ᱾ ᱵᱩᱞᱩᱝ ᱫᱚ ᱟᱯᱮ ᱥᱤᱵᱤᱞ ᱦᱤᱥᱟᱹᱵ ᱨᱮᱱᱟᱜ ᱮᱢ ᱯᱮ, ᱡᱮᱦᱮᱛᱩ ᱫᱟᱠᱟ ᱨᱮᱦᱚᱸ ᱵᱩᱞᱩᱝ ᱱᱟᱜ ᱮᱢ ᱟᱠᱟᱱᱟ, ᱚᱱᱟ ᱦᱤᱥᱟᱹᱵ ᱛᱮ ᱮᱢ ᱫᱚᱨᱠᱟᱨᱟ᱾ ᱱᱤᱛᱚᱜ ᱮᱥᱮᱫ ᱠᱟᱛᱮ 15 ᱢᱤᱱᱤᱴ ᱵᱟᱠᱷᱨᱟ ᱵᱚᱱ ᱟᱲᱟᱜᱟᱵᱚᱱ᱾ ᱱᱚᱣᱟ ᱛᱮᱱᱟᱜ ᱧᱮᱞ ᱯᱮ, 15 ᱢᱤᱱᱤᱴ ᱯᱚᱨᱮ ᱪᱤᱠᱮᱱ ᱟᱹᱰᱤ ᱵᱮᱥ ᱧᱮᱞᱚᱜ ᱠᱟᱱᱟ᱾ ᱱᱚᱣᱟ ᱫᱟᱜ ᱦᱚᱸ ᱚᱰᱚᱠ ᱮᱱᱟ ᱟᱨ ᱱᱚᱜᱼᱚᱭ ᱛᱚ ᱧᱮᱞ ᱯᱮ, ᱥᱩᱱᱩᱢ ᱦᱚᱸ ᱧᱮᱞᱚᱜ ᱠᱟᱱᱟ, ᱡᱮᱦᱮᱛᱩ ᱟᱵᱚ ᱥᱩᱱᱩᱢ ᱢᱮᱨᱤᱱᱮᱴ ᱡᱚᱠᱷᱚᱱ ᱵᱚᱱ ᱮᱢ ᱞᱮᱫ ᱛᱟᱦᱮᱸ ᱛᱟᱵᱚᱱ᱾ ᱱᱤᱛᱚᱜ ᱟᱨ 10 ᱢᱤᱱᱤᱴ ᱵᱟᱠᱷᱨᱟ ᱱᱚᱣᱟ ᱪᱤᱠᱮᱱ ᱵᱚᱱ ᱤᱥᱤᱱᱟᱵᱚᱱ᱾ ᱟᱨ ᱚᱱᱟ ᱢᱟᱲᱟᱝ ᱨᱮ ᱱᱚᱰᱮ ᱠᱟᱹᱴᱤᱡ ᱠᱟᱥᱢᱤᱨᱤ ᱞᱟᱞ ᱢᱤᱨᱪ ᱯᱟᱣᱰᱟᱨ ᱤᱧ ᱮᱢᱮᱜᱼᱟ, ᱮᱱᱠᱷᱟᱱ ᱫᱚ ᱵᱮᱥ ᱫᱷᱟᱨᱟ ᱠᱟᱞᱟᱨ ᱦᱤᱡᱩᱜᱼᱟ ᱪᱤᱠᱮᱱ ᱨᱮ᱾ ᱱᱚᱣᱟ ᱫᱚ ᱵᱤᱞᱠᱩᱞ ᱚᱯᱥᱚᱱᱟᱞ ᱠᱟᱱᱟ᱾ ᱱᱚᱣᱟ ᱛᱟᱨᱟ ᱧᱮᱞ ᱯᱮ, 10 ᱢᱤᱱᱤᱴ ᱯᱚᱨᱮ ᱪᱤᱠᱮᱱ ᱦᱚᱸ ᱛᱟᱵᱚᱱ ᱤᱥᱤᱱ ᱟᱠᱟᱱᱟ ᱟᱨ ᱠᱚᱢ ᱫᱷᱟᱨᱟ ᱱᱚᱜᱼᱚᱭ ᱛᱟᱨᱟ ᱨᱟᱥᱮ ᱢᱮᱱᱟᱜᱼᱟ᱾ ᱱᱤᱛᱚᱜ ᱱᱚᱣᱟ ᱨᱟᱥᱟ ᱨᱮᱜᱮ ᱟᱵᱚ ᱵᱤᱨᱭᱟᱱᱤ ᱵᱚᱱ ᱵᱮᱱᱟᱣᱟ᱾ ᱱᱤᱛᱚᱜ ᱫᱚ ᱜᱮᱥ ᱫᱚ ᱯᱩᱨᱟᱹᱧ ᱥᱞᱳ ᱠᱟᱜ ᱠᱟᱱᱟ, ᱯᱩᱨᱟᱹ ᱥᱞᱳ, ᱵᱟᱝᱠᱷᱟᱱ ᱫᱚ ᱱᱟᱦᱟᱜ ᱨᱚᱸᱜᱚᱜᱼᱟ ᱡᱤᱞ᱾ ᱟᱨ ᱱᱤᱛᱚᱜ ᱫᱚ ᱡᱟᱦᱟᱸ ᱟᱵᱚ ᱫᱟᱠᱟ ᱵᱚᱱ ᱤᱥᱤᱱ ᱞᱮᱫ ᱛᱟᱦᱮᱸ ᱫᱚᱵᱚᱱ, ᱱᱤᱛᱚᱜ ᱚᱱᱟᱧ ᱮᱢᱮᱜᱼᱟ᱾ ᱱᱚᱣᱟ ᱛᱟᱨᱟ ᱧᱮᱞ ᱯᱮ, ᱢᱤᱫᱴᱤᱡ ᱞᱮᱭᱟᱨ ᱢᱟ ᱦᱩᱭᱱᱟ᱾ ᱱᱤᱛᱚᱜ ᱱᱚᱣᱟ ᱫᱚ ᱦᱩᱭᱩᱜ ᱠᱟᱱᱟ ᱨᱮᱰ ᱯᱷᱩᱰ ᱠᱟᱞᱟᱨ ᱠᱟᱱᱟ᱾ ᱱᱚᱣᱟ ᱫᱚ ᱵᱤᱞᱠᱩᱞ ᱚᱯᱥᱚᱱᱟᱞ ᱠᱟᱱᱟ, ᱤᱧ ᱱᱚᱰᱮᱧ ᱮᱢᱮᱜᱼᱟ ᱠᱷᱟᱹᱞᱤ ᱠᱟᱞᱟᱨ ᱦᱮᱡ ᱵᱟᱠᱷᱨᱟ᱾ ᱱᱤᱛᱚᱜ ᱚᱱᱟ ᱪᱮᱛᱟᱱ ᱨᱤᱧ ᱮᱢᱮᱜᱼᱟ᱾ ᱱᱤᱛᱚᱜ ᱫᱚ ᱤᱧ ᱵᱤᱨᱭᱟᱱᱤ ᱢᱚᱥᱞᱟᱧ ᱮᱢᱮᱜᱼᱟ᱾ ᱟᱨ ᱱᱚᱰᱮ ᱟᱯᱮ ᱪᱟᱦᱟᱜ ᱠᱷᱟᱱ ᱯᱮ ᱯᱩᱫᱤᱱᱟ ᱯᱚᱛᱨᱚ ᱮᱵᱚᱝ ᱫᱷᱚᱱᱤᱭᱟ ᱯᱚᱛᱨᱚ ᱯᱮ ᱮᱢ ᱫᱟᱲᱮᱭᱟᱜᱼᱟ ᱯᱮ᱾ ᱡᱮᱦᱮᱛᱩ ᱟᱞᱮ ᱴᱷᱮᱱ ᱵᱟᱭ ᱛᱟᱦᱮᱸ ᱞᱮᱱᱟ, ᱚᱱᱟᱛᱮ ᱵᱟᱞᱮ ᱮᱢ ᱞᱮᱜᱼᱟ ᱞᱮ᱾ ᱱᱤᱛᱚᱜ ᱟᱨᱦᱚᱸ ᱟᱨ ᱢᱤᱫᱴᱮᱱ ᱞᱮᱭᱟᱨ ᱱᱚᱝᱠᱟ ᱜᱮ ᱫᱟᱠᱟ ᱨᱮᱱᱟᱜ ᱤᱧ ᱵᱮᱱᱟᱣᱮᱫᱼᱟ᱾ ᱡᱟᱦᱟᱸ ᱫᱚ ᱫᱟᱠᱟ ᱥᱟᱨᱮᱡ ᱞᱮᱱ ᱛᱟᱦᱮᱸ ᱫᱚ ᱡᱚᱛᱚ ᱚᱱᱟ ᱪᱮᱛᱟᱱ ᱨᱤᱧ ᱮᱢ ᱠᱟᱜ ᱠᱟᱱᱟ᱾ ᱱᱤᱛᱚᱜ ᱫᱚ ᱤᱧ ᱱᱚᱣᱟ ᱥᱟᱥᱟᱝ ᱫᱟᱜ ᱤᱧ ᱮᱢᱮᱜᱼᱟ᱾ ᱟᱯᱮ ᱥᱟᱥᱟᱝ ᱫᱟᱜ ᱡᱟᱭᱜᱟ ᱨᱮ ᱥᱮᱯᱷᱨᱚᱱ ᱫᱟᱜ ᱦᱚᱸ ᱯᱮ ᱫᱟᱲᱮᱭᱟᱜᱼᱟ ᱯᱮ᱾ ᱱᱚᱣᱟ ᱦᱚᱸ ᱵᱤᱞᱠᱩᱞ ᱚᱯᱥᱚᱱᱟᱞ ᱠᱟᱱᱟ᱾ ᱱᱚᱣᱟ ᱫᱚ ᱡᱟᱥᱴ ᱠᱟᱞᱟᱨ ᱦᱮᱡ ᱵᱟᱠᱷᱨᱟ ᱱᱚᱝᱠᱟᱧ ᱮᱢᱮᱜᱼᱟ᱾ ᱟᱨ ᱱᱚᱣᱟ ᱪᱮᱛᱟᱱ ᱨᱮ ᱵᱤᱨᱭᱟᱱᱤ ᱯᱟᱣᱰᱟᱨ ᱤᱧ ᱮᱢᱮᱜᱼᱟ᱾ ᱟᱨ ᱱᱚᱣᱟ ᱫᱚ ᱦᱩᱭᱩᱜ ᱠᱟᱱᱟ ᱯᱮᱸᱭᱟᱡᱽ, ᱡᱟᱦᱟᱸ ᱤᱧ ᱪᱷᱟᱲᱟᱣ ᱠᱟᱛᱮᱧ ᱫᱚᱦᱚ ᱞᱮᱫ ᱛᱟᱦᱮᱸ ᱫᱚᱧ᱾ ᱟᱨ ᱟᱯᱮ ᱱᱚᱰᱮ ᱦᱚᱸ ᱯᱩᱫᱤᱱᱟ ᱯᱚᱛᱨᱚ ᱯᱮ ᱮᱢ ᱫᱟᱲᱮᱭᱟᱜᱼᱟ ᱯᱮ᱾ ᱱᱤᱛᱚᱜ ᱮᱥᱮᱫ ᱠᱟᱛᱮ 15 ᱢᱤᱱᱤᱴ ᱵᱟᱠᱷᱨᱟ ᱵᱚᱱ ᱟᱲᱟᱜᱟᱵᱚᱱ᱾ ᱱᱚᱜᱼᱚᱭ ᱛᱟᱦᱞᱮ ᱧᱮᱞ ᱯᱮ, 15 ᱢᱤᱱᱤᱴ ᱯᱚᱨᱮ ᱫᱟᱠᱟ ᱟᱹᱰᱤ ᱪᱮᱦᱨᱟ ᱤᱥᱤᱱ ᱟᱠᱟᱱᱟ᱾ ᱧᱮᱞ ᱯᱮ, ᱱᱤᱛᱚᱜ ᱫᱚ ᱜᱮᱥ ᱤᱧ ᱚᱯᱷ ᱠᱟᱜ ᱠᱟᱱᱟ᱾ ᱟᱨ ᱱᱤᱛᱚᱜ 10 ᱢᱤᱱᱤᱴ ᱵᱟᱠᱷᱨᱟ ᱮᱥᱮᱫ ᱠᱟᱛᱮ ᱵᱚᱱ ᱫᱚᱦᱚᱭᱟᱵᱚᱱ, ᱤᱱᱠᱟᱹ ᱫᱚ ᱟᱹᱰᱤ ᱵᱮᱥ ᱯᱷᱞᱮᱵᱟᱨ ᱦᱤᱡᱩᱜᱼᱟ᱾ ᱱᱚᱜᱼᱚᱭ ᱛᱚᱨᱟ ᱧᱮᱞ ᱯᱮ, 10 ᱢᱤᱱᱤᱴ ᱯᱚᱨᱮ ᱡᱟᱦᱟᱸ ᱛᱤᱱᱟᱹᱜ ᱟᱵᱚ ᱢᱚᱥᱞᱟ ᱵᱚᱱ ᱮᱢ ᱞᱮᱫ ᱛᱟᱵᱚᱱ, ᱚᱱᱟ ᱯᱩᱨᱟᱹ ᱫᱟᱠᱟ ᱵᱷᱤᱛᱨᱤ ᱨᱮ ᱯᱩᱨᱟᱹ ᱢᱮᱥᱟ ᱟᱠᱟᱱᱟ᱾ ᱟᱹᱰᱤ ᱪᱮᱦᱨᱟ ᱥᱚ ᱦᱤᱡᱩᱜ ᱠᱟᱱᱟ᱾ ᱯᱞᱟᱥ ᱱᱚᱜᱼᱚᱭ ᱛᱚᱨᱟ ᱧᱮᱞ ᱯᱮ, ᱫᱟᱠᱟ ᱦᱚᱸ ᱤᱥᱤᱱ ᱟᱠᱟᱱᱟ, ᱡᱤᱞ ᱦᱚᱸ ᱤᱥᱤᱱ ᱟᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱱᱚᱣᱟ ᱵᱮᱱᱟᱣ ᱠᱟᱹᱴᱤᱡ ᱴᱟᱭᱤᱢ ᱮ ᱤᱫᱤᱭᱟ, ᱠᱤᱱᱛᱩ ᱟᱹᱰᱤ ᱵᱮᱥ ᱵᱩᱡᱷᱟᱹᱜᱼᱟ᱾ ᱱᱚᱜᱼᱚ ᱱᱚᱝᱠᱟᱱᱟᱜ ᱟᱯᱮ ᱦᱚᱸ ᱚᱲᱟᱜ ᱨᱮ ᱱᱟᱜ ᱵᱮᱱᱟᱣ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱯᱮ, ᱱᱤᱥᱪᱚᱭ ᱠᱚᱢᱮᱱᱴ ᱠᱟᱛᱮ ᱱᱟᱜ ᱢᱮᱱ ᱯᱮ᱾ ᱟᱨ ᱡᱩᱫᱤ ᱱᱚᱣᱟ ᱵᱷᱤᱰᱤᱭᱳ ᱯᱚᱥᱚᱱᱫᱚᱜ ᱠᱟᱱᱟ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾